ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱨᱩᱢ ᱠᱷᱚᱱ ᱚᱰᱚᱠ ᱠᱟᱛᱮᱫ ᱦᱟᱸᱜ ᱤᱧ ᱚᱰᱚᱠ ᱟᱠᱟᱱᱟ, UPSC exam ᱮᱢ ᱤᱧ ᱥᱮᱱᱚᱜ ᱠᱟᱱᱟ᱾ ᱮᱠᱡᱟᱢ ᱥᱮᱱᱴᱟᱨ ᱠᱟᱹᱴᱤᱡ ᱦᱟᱸᱜ ᱠᱚᱴᱚᱠ ᱵᱟᱡᱟᱨ ᱠᱷᱚᱡ 20 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱤᱧ ᱫᱚ ᱦᱟᱸᱜ ᱠᱚᱴᱚᱠ ᱵᱟᱡᱟᱨ ᱨᱮ ᱢᱤᱱᱟᱹᱧᱟ᱾ ᱱᱤᱛᱚᱜ ᱦᱟᱸᱜ ᱵᱚᱥ ᱛᱤᱧ ᱥᱮᱱᱚᱜᱼᱟ ᱚᱱᱟ ᱮᱠᱡᱟᱢ ᱥᱮᱱᱴᱟᱨ᱾ ᱚᱱᱟ ᱮᱠᱡᱟᱢ ᱥᱮᱱᱴᱟᱨ ᱨᱮᱱᱟᱜ ᱧᱩᱛᱩᱢ ᱫᱚ ᱦᱩᱭᱩᱜ ᱠᱟᱱᱟ ᱰᱨᱤᱢᱥ ᱤᱭᱩᱱᱤᱵᱷᱟᱨᱥᱤᱴᱤ᱾ ᱚᱱᱟ ᱫᱚ ᱦᱟᱸᱜ ᱴᱟᱝᱜᱤ ᱨᱮ ᱢᱮᱱᱟᱜᱼᱟ᱾ ᱟᱨ ᱢᱤᱫᱴᱟᱝ ᱵᱚᱥ ᱥᱟᱵ ᱦᱩᱭᱟᱹᱧᱟ᱾ ᱱᱤᱛᱚᱜ ᱚᱠᱛᱚ ᱵᱟᱡᱟᱣ ᱟᱠᱟᱱᱟ ᱤᱱᱟᱹ 7 ᱵᱟᱡᱮ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱦᱟᱸᱜ ᱤᱧ ᱥᱮᱴᱮᱨ ᱟᱠᱟᱱᱟ ᱰᱨᱤᱢᱥ ᱤᱭᱩᱱᱤᱵᱷᱟᱨᱥᱤᱴᱤ᱾ ᱫᱚᱢᱮ ᱡᱳᱨᱮ ᱫᱟᱜᱮᱜᱼᱟᱭ᱾ ᱵᱚᱥ ᱛᱤᱧ ᱦᱮᱡ ᱮᱱᱟ ᱱᱚᱰᱮ᱾ ᱱᱚᱰᱮ ᱟᱬᱜᱚ ᱥᱚᱸᱜᱮ ᱠᱷᱚᱡ ᱜᱮ ᱫᱟᱜᱮᱜᱼᱟᱭ, ᱦᱩᱭ ᱜᱚᱫ ᱮᱱᱟ ᱛᱟᱞᱟ ᱜᱷᱚᱱᱴᱟ ᱠᱚᱱᱴᱤᱱᱤᱭᱩ ᱫᱟᱜᱮᱜᱼᱟᱭ᱾ ᱱᱤᱛᱚᱜ ᱚᱠᱛᱚ ᱦᱩᱭ ᱟᱠᱟᱱᱟ 8:30 ᱵᱟᱡᱮ, 9:30 ᱵᱟᱡᱮ ᱠᱷᱚᱡ ᱦᱟᱸᱜ ᱮᱠᱡᱟᱢ ᱢᱮᱱᱟᱜ ᱠᱟᱜᱼᱟ᱾ ᱟᱨ ᱥᱟᱢᱱᱟ ᱨᱮ ᱢᱮᱱᱟᱜ ᱠᱟᱜᱼᱟ ᱰᱨᱤᱢᱥ ᱤᱭᱩᱱᱤᱵᱷᱟᱨᱥᱤᱴᱤ, ᱟᱨᱦᱚᱸ ᱠᱤᱪᱷᱩ ᱛᱟᱲᱟᱢ ᱦᱩᱭᱩᱜᱼᱟ᱾ ᱟᱹᱰᱤ ᱡᱳᱨᱥᱳᱨ ᱫᱟᱜ ᱨᱮ ᱱᱚᱜᱼᱚ ᱱᱚᱣᱟ ᱫᱟᱨᱮ ᱵᱩᱴᱟᱹ ᱠᱚᱨᱮ ᱩᱢᱩᱞ ᱦᱩᱭᱱᱟ᱾ ᱟᱨ ᱢᱤᱫᱴᱟᱝ ᱦᱩᱰᱤᱧ ᱦᱩᱰᱤᱧ ᱫᱚᱠᱟᱱ ᱛᱟᱦᱮᱸ ᱠᱟᱱᱟ, ᱚᱸᱰᱮ ᱢᱟᱲᱟᱝ ᱫᱩᱧ ᱩᱢᱩᱞ ᱞᱮᱱᱟ, ᱛᱟᱨᱯᱚᱨᱮ ᱱᱤᱛᱚᱜ ᱱᱚᱛᱮᱧ ᱦᱮᱡ ᱮᱱᱟ᱾ ᱟᱨ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱᱟ ᱰᱨᱤᱢᱥ ᱤᱭᱩᱱᱤᱵᱷᱟᱨᱥᱤᱴᱤ᱾ ᱛᱚ ᱴᱷᱤᱠ ᱜᱮᱭᱟ, ᱚᱱᱛᱮᱧ ᱪᱟᱞᱟᱣ ᱞᱮᱱ ᱜᱮ, ᱵᱚᱞᱚ ᱞᱮᱱ ᱜᱤᱧ᱾ ᱡᱷᱚᱛᱚ ᱦᱚᱲ ᱯᱟᱞᱮ ᱠᱚ ᱚᱫᱟ ᱪᱟᱵᱟ ᱠᱚᱜᱼᱟ, ᱚᱱᱠᱟᱧ ᱵᱷᱟᱹᱵᱤᱭᱮᱫᱼᱟ, ᱡᱟᱦᱟᱸᱭ ᱠᱚ ᱵᱚᱥ ᱠᱚᱛᱮ ᱠᱚ ᱦᱮᱡ ᱟᱠᱟᱱᱟ᱾ ᱟᱨ ᱡᱟᱦᱟᱸᱭ ᱠᱚ ᱯᱟᱨᱥᱚᱱᱟᱞ ᱜᱟᱹᱰᱤ ᱛᱮᱠᱚ ᱦᱮᱡ ᱟᱠᱟᱱᱟ, ᱩᱱᱠᱩ ᱫᱚ ᱦᱟᱸᱜ ᱴᱷᱤᱠ ᱴᱷᱟᱠ ᱜᱮ᱾ ᱵᱮᱜᱽ ᱨᱮ ᱢᱤᱫᱴᱟᱝ ᱜᱟᱢᱪᱷᱟ ᱛᱟᱦᱮᱸ ᱠᱟᱱᱟ, ᱚᱱᱟ ᱛᱮᱜᱮ ᱠᱟᱹᱴᱤᱡ ᱤᱧ ᱴᱚᱯᱟᱨ ᱧᱚᱜ ᱟᱠᱟᱱᱟ᱾ ᱴᱷᱤᱠ ᱜᱮᱭᱟ, ᱚᱱᱛᱮᱧ ᱪᱟᱞᱟᱣ ᱞᱮᱱ ᱜᱮ᱾ ᱟᱨ ᱜᱟᱛᱮ ᱠᱚ, ᱯᱷᱟᱭᱱᱟᱞᱤ ᱠᱚᱞᱮᱡᱽ ᱛᱮ ᱥᱮᱴᱮᱨ ᱦᱩᱭ ᱟᱠᱟᱱᱟ, ᱰᱨᱤᱢᱥ ᱤᱭᱩᱱᱤᱵᱷᱟᱨᱥᱤᱴᱤ᱾ ᱟᱨ ᱱᱚᱰᱮ ᱦᱟᱸᱜ ᱟᱹᱰᱤ ᱜᱟᱱ ᱵᱷᱤᱲ ᱪᱟᱵᱟ ᱟᱠᱟᱱᱟ᱾ ᱚᱠᱛᱚ ᱱᱤᱛᱚᱜ ᱦᱩᱭ ᱟᱠᱟᱱᱟ 8:30 ᱵᱟᱡᱮ, ᱟᱨᱦᱚᱸ 1 ᱜᱷᱚᱱᱴᱟ ᱚᱠᱛᱚ ᱤᱧ ᱴᱷᱮᱱ ᱢᱮᱱᱟᱜ ᱜᱮᱭᱟ᱾ ᱮᱰᱵᱷᱟᱱᱥ ᱤᱧ ᱥᱮᱴᱮᱨ ᱦᱩᱭ ᱟᱠᱟᱱᱟ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱠᱟᱨ ᱠᱚ ᱯᱩᱨᱟᱹ ᱵᱷᱤᱲ ᱪᱟᱵᱟ ᱟᱠᱟᱱᱟ᱾ ᱚᱱᱟ ᱠᱚᱞᱮᱡᱽ ᱜᱮᱴ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ᱾ ᱟᱨ ᱱᱤᱛ ᱨᱮᱫᱚ ᱦᱟᱸᱜ ᱵᱟᱹᱧ ᱵᱚᱞᱚᱱᱟ, ᱟᱨ 20 ᱢᱤᱱᱤᱴ ᱜᱟᱱ ᱯᱚᱨᱮᱧ ᱵᱚᱞᱚᱱᱟ᱾ ᱱᱤᱛᱚᱜ ᱠᱟᱹᱴᱤᱡ ᱤᱧ ᱡᱚᱫ ᱯᱷᱟᱨᱪᱟ ᱵᱟᱲᱟᱭᱮᱱᱟ, ᱡᱟᱦᱩ ᱜᱟᱢᱪᱷᱟᱧ ᱟᱹᱜᱩ ᱞᱮᱫ ᱛᱮ ᱠᱟᱹᱴᱤᱡ ᱤᱧ ᱦᱮᱞᱯ ᱮᱱᱟ᱾ ᱟᱨ ᱵᱚᱦᱚᱜ ᱨᱮᱦᱚᱸ ᱩᱨᱢᱟᱹᱞᱤᱧ ᱛᱚᱞ ᱠᱟᱜᱼᱟ᱾ ᱟᱨ ᱧᱮᱞ ᱦᱚᱪᱚ ᱯᱮᱭᱟᱹᱧ ᱚᱱᱟ ᱜᱮᱴ ᱥᱟᱢᱱᱟ ᱚᱠᱟ ᱞᱮᱠᱟ ᱧᱮᱞᱚᱜ ᱠᱟᱱᱟ᱾ ᱛᱚ ᱱᱚᱝᱠᱟᱱ ᱫᱤᱱ ᱨᱮ ᱱᱚᱝᱠᱟᱭ ᱫᱟᱜ ᱠᱮᱜᱼᱟᱭ, ᱵᱷᱟᱹᱵᱤ ᱵᱟᱝ ᱛᱟᱦᱮᱸ ᱠᱟᱱᱟ᱾ ᱟᱹᱰᱤ ᱡᱳᱨᱥᱳᱨᱮ ᱫᱟᱜ ᱠᱮᱜᱼᱟᱭ᱾ ᱡᱷᱚᱛᱚ ᱫᱷᱟᱨᱟ ᱜᱮ ᱡᱟᱦᱟᱸ ᱛᱤᱱᱟᱹᱜ ᱮᱠᱡᱟᱢ ᱮᱢ ᱠᱚ ᱦᱮᱡ ᱟᱠᱟᱱᱟ, ᱡᱷᱚᱛᱚ ᱫᱷᱟᱨᱟ ᱜᱮᱠᱚ ᱞᱚᱦᱚᱫ ᱟᱠᱟᱱᱟ᱾ ᱟᱨ ᱵᱟᱹᱠᱤ ᱯᱟᱨᱥᱚᱱᱟᱞ ᱜᱟᱹᱰᱤ ᱵᱟᱞᱟ ᱜᱮ ᱦᱟᱸᱜ ᱵᱟᱠᱚ ᱞᱚᱦᱚᱫ ᱟᱠᱟᱱᱟ, ᱵᱟᱠᱷᱟᱡ ᱫᱚᱠᱚ ᱞᱚᱦᱚᱫ ᱪᱟᱵᱟ ᱟᱠᱟᱱᱟ ᱮᱴᱟᱜ ᱥᱮᱫ ᱦᱚᱸ᱾ ᱴᱷᱤᱠ ᱜᱮᱭᱟ, ᱱᱟᱥᱮᱱᱟᱜ ᱚᱱᱟ ᱜᱮᱴ ᱤᱧ ᱧᱮᱞ ᱦᱚᱪᱚ ᱯᱮ ᱛᱟᱵᱚᱱᱟ᱾ ହ୍ୟାଲୋ। ମୁଁ ବା ତମ ଇଏ ବାହାରିବା ଇଏ ପଏଣ୍ଟରେ। ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱯᱷᱟᱥᱴ ᱥᱤᱴᱤᱝ ᱮᱠᱡᱟᱢ ᱫᱚ ᱪᱟᱵᱟ ᱟᱠᱟᱱᱟ᱾ ᱟᱨ ᱱᱤᱛ ᱦᱟᱸᱜ ᱥᱮᱠᱮᱱᱰ ᱥᱤᱴᱤᱝ ᱮᱠᱡᱟᱢ ᱦᱩᱭᱩᱜ ᱞᱟᱹᱜᱤᱫᱼᱟ᱾ ᱱᱤᱛ ᱦᱟᱸᱜ ᱡᱚᱢ ᱵᱟᱲᱟ ᱠᱟᱛᱮ ᱫᱩᱥᱨᱟᱹ ᱵᱚᱞᱚ ᱦᱩᱭᱩᱜ ᱠᱟᱱᱟ ᱮᱠᱡᱟᱢ ᱦᱚᱞ ᱥᱮᱫ᱾ ᱟᱨ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱠᱚᱞᱮᱡᱽ ᱠᱮᱢᱯᱟᱥ ᱵᱷᱤᱛᱤᱨ ᱨᱮ ᱢᱤᱱᱟᱹᱧᱟ᱾ ᱟᱨ ᱱᱚᱜᱼᱚᱭ ᱱᱚᱣᱟ ᱜᱟᱨᱰᱮᱱ ᱥᱮᱱ ᱠᱟᱹᱴᱤᱡ ᱤᱧ ᱦᱮᱡ ᱟᱠᱟᱱᱟ᱾ ᱟᱹᱰᱤ ᱵᱷᱟᱹᱜᱤ ᱱᱚᱝᱠᱟᱛᱮ ᱫᱟᱨᱮ ᱠᱚ ᱨᱚᱦᱚᱭ ᱠᱟᱜᱼᱟ ᱱᱚᱣᱟ ᱠᱮᱢᱯᱟᱥ ᱵᱷᱤᱛᱤᱨ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱮᱠ ᱥᱟᱭᱤᱰ ᱨᱮ ᱠᱮᱢᱯᱟᱥ ᱢᱮᱱᱟᱜ ᱠᱟᱜᱼᱟ, ᱢᱟᱱᱮ ᱡᱟᱦᱟᱸ ᱨᱮ ᱮᱠᱡᱟᱢ ᱦᱩᱭᱩᱜ ᱠᱟᱱᱟ᱾ ᱥᱟᱢᱱᱟ ᱯᱟᱥᱴᱟ ᱨᱮ ᱥᱴᱮᱰᱤᱭᱟᱢ ᱢᱮᱱᱟᱜ ᱠᱟᱜᱼᱟ, ᱰᱨᱤᱢᱥ ᱠᱨᱤᱠᱮᱴ ᱥᱴᱮᱰᱤᱭᱟᱢ ᱚᱞ ᱟᱠᱟᱱᱟ, ᱚᱱᱟ ᱵᱚᱱ ᱧᱮᱞ ᱫᱟᱲᱮᱭᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱥᱴᱮᱰᱤᱭᱟᱢ ᱠᱟᱱᱟ᱾ ᱟᱹᱰᱤ ᱢᱟᱨᱟᱝ ᱛᱮᱠᱚ ᱜᱷᱮᱨᱟᱣ ᱮᱥᱮᱫ ᱪᱟᱵᱟ ᱠᱟᱜᱼᱟ᱾ ᱚᱱᱟ ᱫᱚ ᱵᱟᱦᱨᱮ ᱯᱟᱥᱴᱟ ᱠᱷᱚᱱ ᱜᱮ ᱧᱮᱞ ᱦᱚᱪᱚᱭᱮᱫ ᱯᱮ ᱛᱟᱵᱚᱱᱟ᱾ ᱜᱟᱛᱮ ᱠᱚ, ᱯᱷᱟᱭᱱᱟᱞᱤ ᱱᱤᱛᱚᱜ ᱨᱩᱢ ᱛᱮ ᱥᱮᱴᱮᱨ ᱦᱩᱭᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱦᱮᱡ ᱠᱟᱛᱮ ᱡᱟᱥᱴ ᱤᱧ ᱫᱩᱲᱩᱵ ᱧᱚᱜ ᱟᱠᱟᱱᱟ᱾ ᱟᱹᱰᱤ ᱮᱴᱟᱜ ᱜᱤᱧ ᱵᱩᱡᱷᱟᱹᱣ ᱠᱮᱜᱼᱟ ᱛᱮᱦᱮᱧ ᱫᱚ, ᱢᱟᱱᱮ ᱛᱮᱦᱮᱧᱟᱜ ᱮᱠᱥᱯᱤᱨᱤᱭᱮᱱᱥ ᱫᱚ ᱟᱹᱰᱤ ᱵᱷᱮᱜᱟᱨ ᱜᱮ ᱛᱟᱦᱮᱸ ᱠᱟᱱᱟ᱾ ᱟᱨ ᱡᱟᱦᱟᱸᱭ ᱠᱚ ᱡᱩᱫᱤ ᱵᱟᱝ ᱯᱮ ᱵᱟᱲᱟᱭ ᱠᱟᱜᱼᱟ, ᱛᱚᱵᱮ ᱫᱚ ᱩᱱᱠᱩ ᱵᱟᱠᱷᱨᱟ ᱫᱚ ᱦᱟᱸᱜ ᱥᱤᱠᱷᱱᱟᱹᱛ ᱞᱮᱠᱟ ᱯᱮ ᱵᱩᱡᱷᱟᱹᱣ ᱫᱟᱲᱮᱭᱟᱜᱼᱟ᱾ ᱟᱨ ᱡᱟᱦᱟᱸᱭ ᱠᱚᱯᱮ ᱵᱟᱲᱟᱭ ᱠᱟᱜᱼᱟ ᱦᱟᱸᱜ ᱱᱚᱣᱟ ᱠᱚ ᱵᱟᱨᱮᱛᱮ, ᱛᱚᱵᱮ ᱩᱱᱠᱩ ᱵᱟᱠᱷᱨᱟ ᱫᱚ ᱮᱠᱥᱯᱤᱨᱤᱭᱮᱱᱥ ᱞᱮᱠᱟ ᱦᱚᱸᱵᱚᱱ ᱞᱟᱹᱭ ᱫᱟᱲᱮᱭᱟᱜᱼᱟ᱾ ᱛᱮᱦᱮᱧ ᱡᱚᱠᱷᱚᱱ ᱥᱮᱛᱟᱜ ᱠᱷᱚᱱᱤᱧ ᱚᱰᱚᱠ ᱮᱱᱟ, ᱥᱮᱛᱟᱜ ᱯᱟᱭᱟᱨ ᱨᱮ ᱚᱰᱚᱠ ᱮᱱᱟᱹᱧ ᱱᱚᱸᱰᱮ ᱠᱷᱚᱱ ᱦᱟᱸᱜ 30 ᱠᱤᱞᱳᱢᱤᱴᱟᱨ ᱜᱟᱱ ᱥᱮ 20 ᱠᱤᱞᱳᱢᱤᱴᱟᱨ ᱜᱟᱱ ᱥᱟᱺᱜᱤᱧ ᱦᱩᱭᱩᱜᱼᱟ᱾ ᱟᱨ ᱥᱮᱛᱟᱜ ᱯᱟᱭᱟᱨ ᱨᱤᱧ ᱚᱰᱚᱠ ᱮᱱᱟ ᱡᱚᱠᱷᱚᱱ, ᱛᱚ ᱵᱚᱥ ᱤᱧ ᱧᱟᱢ ᱠᱮᱜᱼᱟ᱾ ᱵᱚᱥ ᱫᱚ, ᱵᱚᱥ ᱧᱟᱢ ᱯᱚᱨᱮ ᱚᱸᱰᱮ ᱡᱚᱠᱷᱚᱱᱤᱧ ᱥᱮᱴᱮᱨ ᱟᱠᱟᱱᱟ, ᱟᱬᱜᱚ ᱥᱚᱸᱜᱮ ᱠᱷᱚᱱ ᱫᱟᱜ, ᱟᱯᱮ ᱯᱮ ᱧᱮᱞ ᱠᱮᱜᱼᱟ ᱯᱷᱩᱴᱮᱡᱽ ᱨᱮ ᱚᱠᱟ ᱞᱮᱠᱟ ᱫᱚᱢᱮ ᱡᱳᱨᱮ ᱫᱟᱜ ᱠᱮᱜᱼᱟᱭ᱾ ᱫᱚᱢᱮ ᱡᱳᱨ ᱫᱟᱜ ᱢᱮᱱᱫᱚ ᱱᱚᱝᱠᱟ ᱫᱟᱜ ᱫᱚ ᱤᱧ ᱫᱚ ᱡᱤᱵᱚᱱ ᱨᱮ ᱱᱚᱝᱠᱟ ᱮᱠᱡᱟᱢ ᱠᱚ ᱚᱠᱛᱚ ᱫᱚ ᱵᱟᱭ ᱫᱟᱜ ᱠᱟᱜᱼᱟᱭ ᱩᱱᱟᱹᱜ ᱠᱚᱰᱨᱟ ᱫᱚ, ᱛᱮᱦᱮᱧ ᱡᱟᱦᱟᱸ ᱞᱮᱠᱟᱭ ᱫᱟᱜ ᱠᱮᱜᱼᱟ᱾ ᱞᱚᱦᱚᱫ ᱞᱚᱦᱚᱫ ᱛᱮᱜᱮ ᱡᱚᱛᱚ ᱠᱚ ᱥᱮᱱᱚᱜ ᱠᱟᱱᱟ, ᱤᱧ ᱦᱚᱧ ᱥᱮᱱ ᱮᱱᱟ ᱞᱚᱦᱚᱫ ᱞᱚᱦᱚᱫ ᱛᱮ᱾ ᱵᱷᱟᱜᱽᱭᱚ ᱵᱮᱥ ᱵᱮᱜᱽ ᱨᱮ ᱜᱟᱢᱪᱷᱟᱧ ᱥᱟᱢᱵᱟᱣ ᱞᱮᱜᱼᱟ, ᱵᱟᱹᱧ ᱴᱷᱤᱠᱟᱹ ᱞᱮᱜᱼᱟ᱾ ᱛᱟᱭᱚᱢ ᱛᱤᱧ ᱩᱭᱦᱟᱹᱨ ᱧᱟᱢ ᱠᱮᱜᱼᱟ ᱪᱮᱫ ᱛᱟᱨᱤᱧ ᱯᱟᱱᱛᱮᱭᱮᱫ ᱛᱟᱦᱮᱸᱜᱼᱟ, ᱨᱩᱢᱟᱹᱞ ᱤᱧ ᱚᱰᱚᱠᱮᱫ ᱛᱟᱦᱮᱸᱜᱼᱟ᱾ ᱜᱟᱢᱪᱷᱟ ᱯᱩᱨᱟᱹᱧ ᱧᱟᱢ ᱠᱮᱜᱼᱟ, ᱯᱩᱨᱟᱹᱧ ᱩᱭᱩ ᱯᱚᱴᱚᱢ ᱮᱱᱟ, ᱯᱩᱨᱟᱹ ᱫᱮᱥᱤ ᱦᱚᱲ ᱞᱮᱠᱟ ᱯᱩᱨᱟᱹᱧ ᱧᱮᱞ ᱵᱷᱮᱜᱟᱨ ᱩᱛᱟᱹᱨ ᱮᱱᱟ᱾ ᱜᱟᱢᱪᱷᱟ ᱛᱤᱧ ᱩᱭᱩ ᱯᱚᱴᱚᱢ ᱟᱠᱟᱱᱟ ᱟᱨᱤᱧ ᱛᱟᱲᱟᱢ ᱠᱟᱜᱼᱟ ᱦᱚᱨ ᱦᱚᱨ ᱛᱮ᱾ ᱪᱟᱞᱟᱣᱮᱱᱟᱹᱧ ᱡᱚᱠᱷᱚᱱ ᱴᱷᱤᱠ ᱴᱷᱟᱠ ᱜᱮ ᱚᱠᱛᱚ ᱨᱤᱧ ᱵᱚᱞᱚᱭᱮᱱᱟ᱾ ᱵᱚᱞᱚ ᱛᱟᱭᱚᱢ ᱢᱟᱱᱮ ᱱᱚᱝᱠᱟ ᱚᱥᱩᱵᱤᱫᱷᱟᱭᱮᱱᱟᱹᱧ ᱛᱮᱦᱮᱧ, ᱢᱟᱱᱮ ᱚᱥᱩᱵᱤᱫᱷᱟ ᱢᱟ ᱵᱟᱵᱚᱱ ᱞᱟᱹᱭ ᱫᱟᱲᱮᱭᱟᱜᱼᱟ, ᱠᱚᱢᱮᱰᱤ ᱦᱚᱲ ᱥᱟᱞᱟᱜ ᱫᱚ ᱠᱚᱢᱮᱰᱤ ᱜᱮ ᱦᱩᱭᱩᱜᱼᱟ᱾ ᱱᱚᱝᱠᱟ ᱠᱚᱢᱮᱰᱤ ᱤᱧ ᱥᱟᱞᱟᱜ ᱛᱮᱦᱮᱧ ᱦᱩᱭᱱᱟ, ᱟᱹᱰᱤ ᱮᱴᱟᱜ ᱜᱮ, ᱵᱟᱹᱧ ᱵᱷᱟᱹᱵᱤ ᱞᱮᱜᱼᱟ᱾ ᱟᱪᱪᱷᱟ, ᱵᱚᱞᱚ ᱪᱟᱞᱟᱣᱮᱱᱟᱹᱧ, ᱡᱚᱛᱚᱱᱟᱜ ᱤᱧ ᱫᱚᱦᱚ ᱦᱚᱴᱚ ᱠᱟᱜ ᱛᱮ ᱪᱮᱠᱤᱝ ᱠᱤᱫᱤᱧᱟ ᱠᱚ᱾ ᱪᱮᱠᱤᱝ ᱵᱟᱲᱟ ᱠᱟᱛᱮᱫ ᱠᱚ ᱵᱷᱮᱡᱟ ᱠᱤᱫᱤᱧᱟ᱾ ᱟᱫᱚ ᱯᱩᱨᱟᱹᱧ ᱪᱟᱞᱟᱣᱮᱱᱟ, ᱯᱩᱨᱟᱹ ᱥᱚᱵᱚᱜ ᱯᱟᱨᱚᱢ ᱤᱫᱤᱭᱮᱱᱟᱹᱧ ᱵᱟᱨ ᱛᱟᱞᱟ ᱵᱤᱞᱰᱤᱝ᱾ ᱚᱱᱛᱮ ᱨᱮᱠᱚ ᱞᱟᱹᱭᱮᱜᱼᱟ, "ᱛᱤᱱᱟᱹᱜ ᱤᱭᱟᱹ, ᱚᱠᱟ ᱨᱩᱢ ᱨᱮᱢ ᱯᱟᱲᱟᱣ ᱟᱠᱟᱱᱟ?" ᱤᱧ ᱞᱟᱹᱭᱮᱜ ᱟᱹᱧ, "ᱚᱠᱟ ᱨᱩᱢ ᱨᱮ? ᱤᱧ ᱢᱟ ᱵᱟᱹᱧ ᱵᱟᱰᱟᱭᱟ᱾ ᱜᱮᱴ ᱨᱮᱫᱚ ᱵᱟᱢ ᱧᱮᱞ ᱠᱟᱜᱼᱟ, ᱚᱸᱰᱮ ᱨᱩᱢ ᱱᱚᱢᱵᱚᱨ ᱚᱞ ᱟᱠᱟᱱ ᱫᱚ?" ᱤᱧᱤᱧ ᱞᱟᱹᱭᱮᱜᱼᱟ, "ᱚᱦᱚᱸ, ᱵᱟᱹᱧ ᱧᱮᱞ ᱠᱟᱜᱼᱟ᱾" "ᱫᱩ ᱫᱩ ᱧᱮᱞ ᱟᱹᱜᱩᱭ ᱢᱮ᱾" ᱯᱟᱯᱟ, ᱢᱩᱥᱠᱤᱞ ᱠᱟᱛᱷᱟ᱾ ᱫᱩᱥᱨᱟᱹᱧ ᱨᱩᱣᱟᱹᱲ ᱮᱱᱟ, ᱫᱩᱥᱨᱟᱹᱧ ᱨᱩᱣᱟᱹᱲ ᱮᱱᱟ᱾ ᱞᱟᱹᱭᱮᱜᱼᱟ ᱠᱚ, "ᱟᱨ ᱞᱚᱜᱚᱱᱚᱜ ᱯᱮ, ᱞᱚᱜᱚᱱᱚᱜ ᱯᱮ, ᱜᱮᱴ ᱞᱮ ᱵᱚᱱᱫ ᱞᱟᱹᱜᱤᱫ᱾" ᱫᱩᱥᱨᱟᱹᱧ ᱨᱩᱣᱟᱹᱲ ᱮᱱᱟ, ᱵᱟᱦᱨᱮ ᱯᱟᱥᱴᱟ ᱢᱚᱬᱮ ᱜᱚᱴᱟᱝ ᱥᱮ ᱛᱩᱨᱩᱭ ᱜᱚᱴᱟᱝ, ᱢᱟᱱᱮ, ᱞᱟᱴᱷᱟ ᱠᱟᱜᱼᱟ ᱠᱚ ᱦᱟᱸᱜ, ᱨᱩᱢ ᱱᱚᱢᱵᱚᱨ ᱚᱞ ᱠᱟᱛᱮ ᱢᱚᱬᱮ ᱜᱚᱴᱟᱝ ᱠᱟᱜᱚᱡᱽ ᱨᱮ᱾ ᱡᱷᱚᱛᱚᱧ ᱧᱮᱞ ᱠᱮᱜᱼᱟ, ᱡᱷᱚᱛᱚᱧ ᱧᱮᱞ ᱠᱮᱜᱼᱟ, ᱢᱤᱫᱴᱮᱡ ᱚᱠᱟ ᱨᱮᱦᱚᱸ ᱵᱟᱹᱧ ᱧᱟᱢ ᱞᱮᱜᱼᱟ᱾ ᱟᱨᱦᱚᱸᱧ ᱵᱚᱞᱚᱭᱮᱱᱟ, ᱟᱨᱦᱚᱸᱧ ᱵᱚᱞᱚᱭᱮᱱᱟ, ᱥᱤᱫᱷᱟᱹᱧ ᱯᱟᱨᱚᱢ ᱪᱟᱞᱟᱣᱮᱱᱟ, ᱟᱨᱦᱚᱸᱧ ᱪᱟᱞᱟᱣᱮᱱᱟ, ᱠᱩᱞᱤ ᱠᱮᱫ ᱠᱚᱣᱟᱧ, "ᱚᱠᱟᱨᱮ ᱤᱧ ᱧᱮᱞ ᱯᱮ, ᱚᱠᱟᱨᱮ ᱯᱟᱲᱟᱣ ᱟᱠᱟᱱ ᱛᱤᱧᱟᱹ?" "ᱦᱟᱸᱰᱮ ᱠᱷᱚᱡ ᱚᱞ ᱟᱹᱜᱩᱭ ᱢᱮ, ᱵᱟᱦᱨᱮ ᱠᱷᱚᱡ, ᱚᱸᱰᱮ ᱚᱞ ᱟᱠᱟᱱᱟ᱾" ᱤᱧᱤᱧ ᱞᱟᱹᱭᱮᱜᱼᱟ, "ᱵᱟᱝ ᱚᱞ ᱟᱠᱟᱱᱟ, ᱚᱸᱰᱮ ᱪᱮᱫ ᱦᱚᱸ ᱵᱟᱝ ᱚᱞ ᱟᱠᱟᱱᱟ, ᱤᱧᱟᱹᱜ ᱨᱳᱞ ᱱᱚᱢᱵᱚᱨ ᱥᱟᱞᱟᱜ ᱵᱟᱝ ᱢᱮᱪ ᱞᱮᱱᱟ᱾" "ᱵᱟᱝ ᱢᱮᱪ ᱞᱮᱱᱟ ᱛᱚᱵᱮ ᱫᱚ ᱪᱮᱫ ᱱᱚᱸᱰᱮ ᱵᱟᱝ ᱯᱟᱲᱟᱣ ᱟᱠᱟᱱ ᱛᱟᱢᱟ?" ᱤᱧ ᱞᱟᱹᱭᱟ, "ᱵᱟᱝᱟ, ᱱᱚᱸᱰᱮ ᱜᱮ ᱯᱟᱲᱟᱣ ᱟᱠᱟᱱᱟ, ᱱᱚᱣᱟ ᱠᱚᱞᱮᱡᱽ ᱜᱮ, ᱱᱚᱣᱟ ᱮᱠᱟᱰᱮᱢᱤᱠ ᱜᱮ᱾" ᱤᱱᱟᱹ ᱯᱚᱨᱮ ᱫᱩᱥᱨᱟᱹᱧ ᱪᱟᱞᱟᱣᱮᱱᱟ, ᱢᱟᱱᱮ ᱵᱚᱦᱚᱜ ᱵᱟᱭ ᱠᱟᱹᱢᱤᱭᱮᱫᱼᱟ, ᱴᱮᱱᱥᱚᱱ ᱛᱮ ᱱᱟᱛᱮ ᱞᱚᱦᱚᱫ ᱪᱟᱵᱟ ᱟᱠᱟᱱᱟᱹᱧ, ᱡᱚᱛᱚ ᱯᱚᱨᱥ ᱠᱚ ᱯᱷᱚᱨᱥ ᱠᱚ ᱡᱚᱛᱚ ᱞᱚᱦᱚᱫ ᱪᱟᱵᱟ ᱟᱠᱟᱱ ᱛᱤᱧᱟᱹ᱾ ᱱᱟᱛᱮ ᱞᱚᱜᱚᱱ ᱞᱚᱜᱚᱱ ᱦᱟᱸᱜ ᱠᱚ ᱵᱚᱞᱚ ᱠᱚ ᱞᱟᱹᱭ ᱠᱟᱣᱟᱫ ᱞᱮᱭᱟ᱾ ᱡᱚᱵ ᱡᱚᱵ ᱨᱮ ᱦᱚᱲᱢᱚ ᱠᱚ ᱯᱩᱨᱟᱹ ᱫᱚᱛᱚ ᱠᱚᱦᱚᱸ ᱞᱚᱦᱚᱫ ᱨᱮᱜᱮ ᱢᱮᱱᱟᱜᱼᱟ ᱥᱮ, ᱚᱱᱟ ᱠᱷᱟᱹᱛᱤᱨ ᱟᱫᱚ ᱴᱮᱱᱥᱚᱱ ᱨᱮᱜᱮ ᱢᱤᱱᱟᱹᱧᱟ, ᱵᱟᱹᱧ ᱴᱷᱤᱠᱟᱹᱭᱮᱫᱼᱟ᱾ ᱟᱫᱚ ᱨᱳᱞ ᱱᱚᱢᱵᱚᱨ ᱚᱠᱟ ᱞᱮᱠᱟ ᱠᱚ ᱚᱞ ᱠᱟᱜᱼᱟ, ᱚᱱᱟ ᱫᱚ ᱱᱤᱱᱟᱹᱜ ᱠᱷᱚᱡ ᱱᱤᱱᱟᱹᱜ, ᱱᱤᱱᱟᱹᱜ ᱠᱷᱚᱡ ᱱᱤᱱᱟᱹᱜ, ᱚᱱᱟ ᱠᱚᱫᱚ ᱤᱧ ᱫᱚ ᱟᱫᱚ ᱵᱟᱹᱧ ᱢᱟᱨᱠ ᱠᱮᱜᱼᱟ, ᱢᱚᱱ ᱤᱪᱪᱷᱟᱹᱧ ᱧᱮᱞ ᱡᱚᱝᱟᱜ ᱠᱟᱱ ᱛᱤᱧ ᱩᱴᱷᱟᱹᱜ ᱠᱟᱱᱟ᱾ ᱠᱷᱩᱵ ᱢᱟᱱᱮ ᱠᱚᱢᱮᱰᱤ ᱤᱧ ᱥᱟᱞᱟᱜ ᱫᱚ ᱛᱮᱦᱮᱧ ᱦᱩᱭ ᱟᱠᱟᱱᱟ᱾ ᱛᱟᱭᱚᱢ ᱛᱮ ᱢᱤᱫᱴᱟᱝ ᱯᱩᱞᱤᱥ ᱩᱱᱤ ᱞᱟᱹᱭᱮᱫᱼᱟᱭ, "ᱱᱚᱜᱼᱚᱭ ᱱᱚᱣᱟ ᱨᱮ ᱯᱟᱲᱟᱣ ᱟᱠᱟᱱ ᱛᱟᱢ ᱫᱚ, ᱱᱚᱜᱼᱚᱭ ᱱᱚᱣᱟ ᱨᱩᱢ ᱨᱮ᱾" ᱮ ᱵᱟᱯᱯᱟ, ᱱᱚᱜᱼᱚᱭ ᱱᱚᱣᱟ ᱨᱩᱢ ᱨᱮ ᱱᱚᱰᱮ ᱯᱟᱲᱟᱣ ᱟᱠᱟᱱᱟ? ᱞᱟᱹᱭᱮᱫᱼᱟ, "ᱦᱳᱭ ᱯᱟᱨᱟ᱾" ᱤᱧ ᱛᱟᱨᱯᱚᱨᱮᱧ ᱞᱟᱹᱭᱮᱫᱼᱟ, "ᱦᱚ, ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾" ᱪᱟᱞᱟᱣᱮᱱᱟᱹᱧ, ᱛᱟᱨᱯᱚᱨᱮ ᱚᱱᱟ ᱨᱩᱢ ᱱᱚᱢᱵᱚᱨᱤᱧ ᱞᱟᱹᱭᱟᱫ ᱠᱚᱣᱟ, ᱢᱮᱛᱟᱫᱤᱧᱟᱭ ᱩᱱᱤ ᱵᱚᱞᱚ ᱡᱚᱠᱷᱟ, ᱞᱟᱹᱭᱮᱫᱼᱟᱭ, "ᱛᱷᱟᱨᱰ ᱨᱚ ᱨᱮ, ᱢᱟᱱᱮ 3 ᱱᱚᱢᱵᱚᱨ ᱨᱚ ᱨᱮ ᱦᱟᱸᱜ ᱯᱟᱲᱟᱣ ᱟᱠᱟᱱ ᱛᱟᱢᱟ᱾" ᱴᱷᱤᱠ ᱜᱮᱭᱟ, ᱵᱚᱞᱚᱭᱮᱱᱟᱹᱧ ᱨᱩᱢ ᱵᱷᱤᱛᱤᱨ᱾ 1, 2, 3, 4, ᱯᱩᱱᱭᱟᱹ ᱴᱮᱵᱩᱞ, ᱢᱟᱱᱮ ᱯᱩᱱᱭᱟᱹ ᱨᱚ ᱢᱮᱱᱟᱜᱼᱟ᱾ 3 ᱱᱚᱢᱵᱚᱨᱟᱜ ᱨᱮ ᱞᱟᱹᱭ ᱠᱮᱜᱼᱟᱭ᱾ 3 ᱱᱚᱢᱵᱚᱨᱚᱜ ᱠᱷᱟᱱ ᱫᱚ ᱟᱨᱦᱚᱸ ᱵᱚᱞᱚ ᱦᱩᱭ ᱠᱟᱛᱮ, ᱢᱟᱱᱮ ᱤᱧᱤᱧ ᱵᱷᱟᱹᱵᱤᱭᱮᱜᱼᱟ, ᱚᱠᱟ ᱥᱮᱱ ᱠᱷᱚᱡ 3 ᱱᱚᱢᱵᱚᱨ, ᱱᱚᱛᱮ ᱠᱷᱚᱡ 3 ᱱᱚᱢᱵᱚᱨ ᱥᱮ ᱦᱟᱱᱛᱮ ᱠᱷᱚᱡ 3 ᱱᱚᱢᱵᱚᱨ? ᱟᱹᱰᱤᱧ ᱢᱩᱥᱠᱤᱞ ᱮᱱᱟ᱾ ᱦᱟᱱᱛᱮ ᱠᱷᱚᱡ 3 ᱱᱚᱢᱵᱚᱨ ᱠᱷᱟᱱ ᱢᱟ ᱱᱟᱦᱟᱜ ᱱᱟᱛᱮ ᱨᱮ ᱯᱟᱲᱟᱜ ᱠᱟᱱᱟ, ᱱᱟᱛᱮ ᱠᱷᱚᱡ 3 ᱱᱚᱢᱵᱚᱨ ᱠᱷᱟᱱ ᱢᱟ ᱦᱟᱱᱮ ᱦᱟᱱᱛᱮ ᱨᱮ ᱯᱟᱲᱟᱜ ᱠᱟᱱᱟ᱾ ᱚᱠᱟ ᱨᱮᱧ ᱯᱟᱱᱛᱮᱭᱟ? ᱡᱷᱚᱛᱚ ᱦᱚᱲ ᱠᱚ ᱫᱩᱲᱩᱵ ᱪᱟᱵᱟ ᱟᱠᱟᱱᱟ, ᱠᱚᱲᱟ ᱠᱩᱲᱤ ᱡᱷᱚᱛᱚ ᱠᱚ ᱫᱩᱲᱩᱵ ᱪᱟᱵᱟ ᱟᱠᱟᱱᱟ᱾ ᱢᱤᱢᱤᱫᱴᱟᱝ ᱛᱤᱧ ᱧᱮᱞᱮᱜᱼᱟ, ᱢᱤᱢᱤᱫᱴᱟᱝ ᱛᱤᱧ ᱧᱮᱞᱮᱜᱼᱟ, ᱡᱟᱦᱟᱸ ᱠᱚᱨᱮ ᱠᱚ ᱫᱩᱲᱩᱵ ᱟᱠᱟᱱᱟ ᱩᱱᱠᱩᱣᱟᱜ ᱠᱚᱦᱚᱸᱧ ᱧᱮᱞᱮᱜᱼᱟ, ᱮᱰᱢᱤᱴ ᱠᱟᱨᱰ ᱠᱚ ᱫᱚᱦᱚ ᱠᱟᱜᱼᱟ, ᱚᱱᱟ ᱠᱚᱦᱚᱸ ᱚᱪᱚᱜ ᱠᱟᱛᱮᱧ ᱧᱮᱞᱮᱜᱼᱟ᱾ ᱤᱧ ᱞᱟᱹᱭᱟᱹᱧ, "ᱵᱟᱯᱯᱟ, ᱛᱮᱦᱮᱧ ᱫᱚ ᱪᱮᱫ ᱦᱩᱭᱩᱜ ᱠᱟᱱᱟ ᱤᱧ ᱥᱟᱞᱟᱜ ᱫᱚ?" ᱢᱟᱱᱮ ᱵᱚᱦᱚᱜ ᱠᱚ ᱴᱮᱱᱥᱚᱱ ᱪᱟᱵᱟᱭᱮᱱ ᱛᱤᱧᱟᱹ᱾ ᱤᱱᱟᱹ ᱯᱚᱨᱮ ᱡᱟᱭᱦᱳᱠ ᱯᱟᱱᱛᱮ ᱯᱟᱱᱛᱮ ᱛᱮ ᱡᱷᱚᱛᱚᱧ ᱧᱮᱞ ᱯᱩᱨᱟᱹᱣ ᱠᱮᱜᱼᱟ᱾ ᱤᱧ ᱞᱟᱹᱭᱟᱹᱧ, "ᱯᱟᱞᱮ ᱱᱚᱰᱮ ᱦᱚᱸ ᱵᱟᱹᱱᱩᱜᱼᱟ᱾" ᱡᱷᱚᱛᱚᱧ ᱧᱮᱞ ᱯᱩᱨᱟᱹᱣ ᱠᱮᱜᱼᱟ᱾ ᱩᱱᱤ ᱚᱠᱚᱭ ᱞᱟᱹᱭᱟᱫᱤᱧ ᱛᱟᱦᱮᱸᱫ, ᱩᱱᱤ ᱫᱚ ᱟᱫᱚ ᱵᱟᱹᱱᱩᱜᱼᱟ, ᱞᱟᱹᱭᱟᱫᱤᱧ ᱛᱮ ᱚᱠᱟ ᱥᱮᱫ ᱛᱟᱨ ᱩᱴᱷᱟᱹᱭᱮᱱᱟᱭ᱾ ᱯᱟᱱᱛᱮ ᱧᱟᱢ ᱠᱮᱜᱼᱟᱹᱧ ᱢᱩᱪᱟᱹᱫ ᱨᱮ᱾ ᱟᱪᱪᱷᱟ, ᱡᱩᱫᱤᱧ ᱯᱟᱱᱛᱮ ᱧᱟᱢ ᱠᱮᱜᱼᱟ, ᱱᱚᱰᱮ ᱡᱟᱹᱥᱛᱤ ᱢᱟᱨᱟᱝ ᱠᱚᱢᱮᱰᱤ ᱫᱚ ᱦᱟᱸᱜ ᱱᱚᱰᱮ ᱦᱩᱭᱩᱜ ᱞᱟᱹᱜᱤᱫᱼᱟ᱾ ᱟᱫᱚ ᱞᱚᱜᱚᱱ ᱞᱚᱜᱚᱱ ᱛᱚᱨᱵᱚᱨ ᱛᱚᱨᱵᱚᱨ ᱨᱤᱧ ᱪᱟᱞᱟᱣ ᱟᱠᱟᱱᱟ, ᱫᱩᱲᱩᱵ ᱩᱛᱟᱹᱨ ᱮᱱᱟᱹᱧ ᱞᱚᱜᱚᱱ ᱞᱚᱜᱚᱱ᱾ ᱫᱩᱲᱩᱵ ᱥᱚᱸᱜᱮ ᱮᱰᱢᱤᱴ ᱠᱟᱨᱰ ᱫᱚ ᱧᱩᱨᱮᱱ ᱛᱤᱧᱟ, ᱢᱟᱱᱮ ᱴᱮᱵᱩᱞ ᱨᱮ ᱡᱟᱦᱟᱸ ᱞᱮᱠᱟᱧ ᱫᱚᱦᱚ ᱠᱮᱜᱼᱟ, ᱮᱰᱢᱤᱴ ᱠᱟᱨᱰ ᱫᱚ ᱦᱟᱱᱛᱮ ᱨᱮ ᱧᱩᱨᱮᱱ ᱛᱤᱧᱟ, ᱞᱮᱸᱜᱟ ᱯᱟᱥᱴᱟ ᱨᱮ᱾ ᱢᱤᱫᱴᱟᱝ ᱴᱮᱵᱩᱞ ᱨᱮ ᱵᱟᱵᱟᱨ ᱦᱚᱲ ᱠᱟᱛᱮ ᱞᱮ ᱫᱩᱲᱩᱵ ᱟᱠᱟᱱᱟ᱾ ᱟᱪᱪᱷᱟ, ᱟᱫᱚ ᱤᱧ ᱥᱩᱨ ᱨᱮ ᱡᱟᱦᱟᱸᱭ ᱫᱩᱲᱩᱵ ᱞᱮᱱᱟ, ᱩᱱᱤᱧ ᱢᱮᱛᱟᱭ ᱠᱟᱱᱟ, "ᱵᱚᱭᱦᱟ, ᱚᱱᱮ ᱚᱱᱟ ᱮᱰᱢᱤᱴ ᱠᱟᱨᱰ ᱱᱚᱛᱮ ᱠᱟᱜ ᱛᱤᱧ ᱢᱮᱥᱮ, ᱟᱢ ᱯᱟᱥᱴᱟ ᱨᱮ ᱧᱩᱨ ᱟᱠᱟᱱᱟ᱾" ᱢᱟᱱᱮ ᱩᱲᱤᱭᱟᱹ ᱛᱤᱧ ᱢᱮᱛᱟ ᱫᱮᱭᱟ, "ᱵᱷᱟᱭ, ᱮᱰᱢᱤᱴ ᱠᱟᱨᱰ ᱴᱟ ᱴᱤᱠᱮ ᱫᱮᱵᱮ", ᱚᱱᱠᱟᱧ ᱢᱮᱛᱟ ᱫᱮᱭᱟ᱾ ᱟᱫᱚ ᱮᱰᱢᱤᱴ ᱠᱟᱨᱰ ᱮ ᱮᱢᱟ ᱫᱤᱧᱟᱭ, ᱮᱢᱟ ᱫᱤᱧᱟᱭ᱾ ᱛᱟᱨᱯᱚᱨᱮ ᱦᱟᱸᱜ ᱤᱧ ᱩᱭᱩᱝ ᱵᱟᱲᱟᱭᱮᱫᱼᱟ, ᱤᱧ ᱩᱭᱩᱝ ᱵᱟᱲᱟᱭᱮᱫᱼᱟ, ᱪᱤᱠᱟᱹᱛᱮ ᱞᱟᱛᱟᱨ ᱥᱮᱱᱤᱧ ᱠᱚᱭᱚᱜ ᱠᱮᱜᱼᱟ, ᱭᱟ, ᱚᱠᱚᱭᱤᱧ ᱫᱟᱫᱟ ᱟᱫᱮᱭᱟ, ᱩᱱᱤᱭᱟᱜ ᱡᱟᱸᱜᱟ ᱨᱮᱫᱚ ᱱᱮᱞ ᱯᱚᱞᱤᱥ ᱢᱮᱱᱟᱜ ᱟᱠᱟᱫᱼᱟ᱾ ᱵᱟᱱᱟᱨ ᱡᱟᱸᱜᱟᱧ ᱠᱚᱭᱚᱜ ᱠᱮᱜᱼᱟ, ᱱᱮᱞ ᱯᱚᱞᱤᱥ᱾ ᱛᱤ ᱠᱟᱹᱴᱩᱵ ᱤᱧ ᱠᱚᱭᱚᱜ ᱠᱮᱫ ᱛᱟᱭᱟ, ᱚᱱᱟ ᱨᱮᱦᱚᱸ ᱱᱮᱞ ᱯᱚᱞᱤᱥ᱾ ᱵᱟᱯᱟ, ᱭᱟ, ᱚᱠᱚᱭᱤᱧ ᱫᱟᱫᱟ ᱟᱫᱮᱭᱟ? ᱵᱚᱦᱚᱜ ᱩᱵ ᱤᱧ ᱧᱮᱞᱮᱫᱟ, ᱵᱚᱦᱚᱜ ᱩᱵ ᱫᱚ ᱵᱟᱹᱱᱩᱜ ᱛᱟᱭᱟ, ᱤᱧ ᱞᱮᱠᱟᱜᱮ ᱠᱟᱹᱴᱤᱡ ᱠᱟᱹᱴᱤᱡ ᱩᱵ ᱛᱟᱭ᱾ ᱢᱮᱫᱦᱟᱧ ᱠᱚᱭᱚᱜᱮᱫ ᱛᱟᱭᱟ, ᱢᱮᱫᱦᱟᱭ ᱢᱟᱥ ᱟᱠᱟᱱᱟᱭ, ᱱᱚᱝᱠᱟᱛᱮ ᱢᱟᱥ ᱟᱠᱟᱱᱟᱭ, ᱠᱷᱟᱹᱞᱤ ᱢᱮᱫ ᱛᱮᱫ ᱧᱮᱞᱚᱜ ᱠᱟᱱ ᱛᱟᱭᱟ᱾ ᱛᱤ ᱠᱟᱹᱴᱩᱵ ᱠᱚᱧ ᱠᱚᱭᱚᱜᱮᱫ ᱛᱟᱭᱟ, ᱱᱟᱱᱦᱟ ᱱᱟᱱᱦᱟ ᱛᱤ ᱠᱟᱹᱴᱩᱵ ᱠᱚ ᱱᱮᱞ ᱯᱚᱞᱤᱥ ᱟᱠᱟᱱᱟᱭ᱾ ᱭᱟ, ᱚᱠᱚᱭᱤᱧ ᱫᱟᱫᱟ ᱟᱫᱮᱭᱟ ᱭᱟ? ᱤᱧ ᱥᱩᱨ ᱨᱮ ᱫᱩᱲᱩᱵ ᱟᱠᱟᱱᱟᱭ᱾ ᱟᱹᱰᱤ ᱪᱤᱱᱛᱟᱹ ᱨᱮᱱᱟᱜ ᱠᱟᱛᱷᱟ, ᱫᱟᱫᱟ ᱢᱟᱧ ᱫᱟᱫᱟ ᱦᱩᱭ ᱠᱟᱣᱫᱮ᱾ ᱱᱤᱛᱚᱜ ᱤᱧ ᱠᱚᱱᱯᱷᱤᱭᱩᱡᱽ ᱨᱮ, ᱱᱩᱭ ᱫᱚ ᱠᱚᱲᱟ ᱥᱮ ᱠᱩᱲᱤ ᱠᱟᱱᱟᱭ? ᱢᱩᱪᱟᱹᱫ ᱨᱮ ᱡᱚᱠᱷᱚᱱ ᱮᱰᱢᱤᱴ ᱠᱟᱨᱰ, ᱟᱡᱟᱜ ᱮᱰᱢᱤᱴ ᱠᱟᱨᱰ ᱤᱧ ᱯᱟᱥᱴᱟ ᱨᱮ ᱢᱮᱱᱟᱜᱼᱟ, ᱚᱸᱰᱮᱧ ᱵᱟᱹᱭ ᱵᱟᱹᱭ ᱛᱮ ᱱᱚᱝᱠᱟ ᱠᱟᱛᱮᱧ ᱩᱭᱩᱝ ᱠᱮᱜᱼᱟ ᱡᱚᱠᱷᱚᱱ, ᱮ ᱵᱟᱯᱟ, ᱪᱤᱞᱤ ᱯᱨᱤᱭᱚᱝᱠᱟ ᱪᱮᱫ ᱛᱟᱨ ᱢᱤᱫᱴᱟᱝ ᱢᱚᱦᱟᱯᱟᱛᱨᱚ ᱥᱮ ᱪᱮᱫ ᱛᱟᱨ ᱚᱞ ᱟᱠᱟᱱᱟ, ᱢᱟᱱᱮ ᱠᱩᱲᱤ ᱠᱟᱱᱟᱭ, ᱠᱚᱲᱟ ᱞᱮᱠᱟ ᱥᱩᱴ ᱥᱟᱴ ᱮ ᱦᱚᱨᱚᱜ ᱠᱟᱜᱼᱟᱭ, ᱩᱵ ᱠᱚᱦᱚᱸ ᱵᱟᱹᱱᱩᱜ ᱛᱟᱭᱟ, ᱢᱟᱥ ᱮ ᱦᱚᱨᱚᱜ ᱠᱟᱜᱼᱟᱭ᱾ ᱪᱤᱠᱟᱹᱢ ᱴᱷᱤᱠᱟᱹᱭᱟ ᱩᱱᱤ ᱫᱚ ᱠᱩᱲᱤ ᱥᱮ ᱠᱚᱲᱟ? ᱦᱟᱹᱱᱤᱧ ᱫᱟᱫᱟ ᱠᱟᱣᱫᱮᱭᱟ, ᱩᱱᱤ ᱫᱚ ᱠᱚᱢ ᱱᱚᱝᱠᱟᱭ ᱵᱷᱟᱹᱵᱤᱭᱮᱜᱼᱟᱭ, ᱱᱩᱭ ᱫᱚ ᱵᱟᱭ ᱴᱷᱤᱠᱟᱹᱧ ᱠᱟᱱᱟᱭ ᱥᱮ ᱪᱮᱫ? ᱫᱟᱫᱟ ᱟᱹᱫᱤᱧᱟᱭ, ᱠᱩᱲᱤ ᱦᱩᱭ ᱠᱟᱛᱮ ᱮ ᱫᱟᱫᱟ ᱟᱹᱫᱤᱧᱟᱭ᱾ ᱚᱸᱰᱮ ᱢᱩᱥᱠᱤᱞ ᱠᱚᱢᱮᱰᱤ᱾ ᱚᱸᱰᱮ ᱡᱩᱫᱤ ᱠᱚᱢᱮᱰᱤᱭᱮᱱᱟ, ᱟᱪᱪᱷᱟ, ᱛᱤᱥ ᱨᱮᱦᱚᱸ ᱤᱧ ᱡᱟᱦᱟᱸ ᱛᱤᱱᱟᱹᱜ ᱜᱮ ᱮᱠᱡᱟᱢ ᱤᱧ ᱮᱢ ᱠᱟᱜᱼᱟ, ᱛᱤᱥ ᱨᱮᱦᱚᱸ ᱡᱟᱦᱟᱸ ᱡᱚ ᱯᱷᱟᱥᱴ ᱯᱮᱡᱽ ᱨᱮᱠᱚ ᱯᱷᱤᱞᱟᱯ ᱫᱚ, ᱚᱱᱟ ᱠᱚᱫᱚ ᱵᱟᱠᱚ ᱵᱟᱹᱜᱤᱭᱟᱜᱼᱟ᱾ ᱛᱮᱦᱮᱧᱟᱜ ᱮᱠᱡᱟᱢ ᱨᱮ ᱱᱚᱝᱠᱟ, ᱚᱱᱟ ᱠᱚᱫᱚ ᱪᱮᱫ ᱦᱚᱸ ᱵᱟᱹᱧ ᱯᱷᱤᱞᱟᱯ ᱠᱟᱜᱼᱟ᱾ ᱯᱩᱨᱟᱹ ᱮᱱᱥᱟᱨ ᱥᱤᱴ ᱠᱚ ᱮᱢᱟᱫᱤᱧᱟ, ᱚᱞᱤᱧ ᱪᱷᱩᱴᱟᱹᱣ ᱟᱠᱟᱱᱟ, ᱚᱞᱤᱧ ᱪᱷᱩᱴᱟᱹᱣ ᱟᱠᱟᱱᱟ, ᱚᱞ ᱪᱟᱵᱟ᱾ ᱛᱟᱨᱯᱚᱨᱮᱧ ᱮᱢᱟᱜ ᱠᱚᱣᱟ᱾ ᱮᱢ ᱠᱟᱛᱮᱫ ᱟᱫᱚ ᱦᱟᱸᱜ ᱞᱮ ᱩᱴᱷᱟᱹᱜ ᱞᱟᱹᱜᱤᱫᱼᱟ, ᱚᱰᱚᱠ ᱜᱚᱫᱚᱜ ᱞᱟᱹᱜᱤᱫ ᱟᱞᱮ᱾ ᱪᱤᱠᱟᱹᱛᱮ ᱛᱟᱨ ᱩᱱᱤ ᱤᱱᱵᱷᱤᱡᱤᱞᱮᱴᱚᱨ ᱮ ᱛᱟᱦᱮᱸ ᱠᱟᱱ ᱫᱚ, ᱩᱱᱤ ᱞᱟᱹᱭᱟ, "ᱦᱟᱯᱮ, ᱦᱟᱯᱮ, ᱢᱤᱫ ᱰᱚᱸᱰᱮᱠ ᱛᱟᱦᱮᱱ ᱯᱮ᱾" ᱟᱫᱚ ᱪᱮᱠ ᱠᱮᱜᱼᱟᱭ, ᱪᱮᱠ ᱠᱮᱜᱼᱟᱭ, ᱪᱮᱠ ᱠᱮᱜᱼᱟᱭ, ᱤᱧᱟᱹᱜ ᱫᱚ ᱵᱟᱝ ᱯᱷᱤᱞᱟᱯ ᱟᱠᱟᱱᱟ ᱪᱮᱛᱟᱱ ᱥᱮᱫ ᱫᱚ, ᱴᱳᱴᱟᱞ ᱜᱮ ᱵᱟᱹᱧ ᱯᱷᱤᱞᱟᱯ ᱠᱟᱜᱼᱟ ᱪᱮᱫ ᱦᱚᱸ᱾ ᱢᱟᱹᱨᱩ ᱫᱩᱥᱨᱟᱹ ᱟᱹᱜᱩ ᱠᱟᱛᱮᱫ ᱦᱟᱱᱟ ᱢᱟᱱᱮ ᱤᱧᱤᱧ ᱯᱷᱤᱞᱟᱯ ᱠᱮᱜᱼᱟ, ᱯᱷᱤᱞᱟᱯ ᱠᱟᱛᱮᱧ ᱮᱢᱟ ᱫᱮᱭᱟ᱾ ᱢᱟᱱᱮ ᱛᱮᱦᱮᱧᱟᱜ ᱮᱠᱡᱟᱢ ᱡᱮ ᱱᱚᱝᱠᱟ ᱴᱮᱱᱥᱚᱱ ᱵᱷᱤᱛᱤᱨ ᱨᱮ ᱦᱩᱭᱱᱟ᱾ ᱛᱟᱯᱚᱨᱮ ᱟᱪᱪᱷᱟ, ᱚᱱᱟ ᱴᱮᱱᱥᱚᱱ ᱵᱷᱤᱛᱤᱨ ᱨᱮ ᱚᱰᱚᱠ ᱮᱱᱟᱹᱧ᱾ ᱚᱰᱚᱠ ᱯᱚᱨᱮ ᱩᱱ ᱡᱚᱠᱷᱟᱡ ᱤᱧ ᱧᱮᱞᱮᱫ ᱠᱚᱣᱟ ᱡᱚᱛᱚ ᱦᱚᱲ ᱦᱳᱴᱮᱞ ᱥᱮᱫ ᱠᱚ ᱪᱟᱞᱟᱜ ᱠᱟᱱᱟ ᱫᱟᱠᱟ ᱡᱚᱢ᱾ ᱤᱧ ᱦᱚᱸ ᱫᱟᱠᱟ ᱨᱮᱸᱜᱮᱡ ᱠᱤᱫᱤᱧᱟ᱾ ᱟᱪᱪᱷᱟ, ᱫᱟᱠᱟ ᱡᱚᱢ ᱢᱤᱫᱴᱟᱝ ᱦᱳᱴᱮᱞ ᱨᱤᱧ ᱵᱚᱞᱚᱭᱮᱱᱟ, ᱚᱸᱰᱮ ᱢᱟᱱᱮ ᱰᱮᱸᱰᱮ ᱩᱯᱤ ᱞᱮᱠᱟ, ᱢᱟᱱᱮ ᱱᱩᱱᱟᱹᱜ ᱵᱩᱨᱩᱫ ᱵᱩᱨᱩᱫ ᱦᱚᱲ, ᱴᱳᱠᱮᱱ ᱥᱤᱥᱴᱮᱢ ᱚᱸᱰᱮ, ᱚᱠᱚᱭ ᱵᱟᱰᱟᱭᱟ ᱴᱳᱠᱮᱱ? ᱟᱵᱚ ᱥᱮᱫ ᱢᱟ ᱴᱳᱠᱮᱱ ᱯᱷᱳᱠᱮᱱ ᱵᱟᱝ, ᱟᱢ ᱫᱩᱲᱩᱵ ᱟᱢ, ᱡᱚᱢ ᱟᱢ, ᱡᱚᱢ ᱦᱩᱭ ᱠᱟᱛᱮ ᱯᱩᱭᱥᱟᱹᱢ ᱮᱢᱚᱜᱼᱟ᱾ ᱪᱟᱞᱟᱣᱮᱱᱟᱹᱧ, ᱯᱩᱨᱟᱹᱧ ᱫᱩᱲᱩᱵ ᱟᱠᱟᱱᱟ, ᱯᱩᱨᱟᱹ ᱢᱩᱪᱟᱹᱫᱟᱜ ᱨᱮ, ᱢᱩᱪᱟᱹᱫᱟᱜ ᱨᱤᱧ ᱫᱩᱲᱩᱵ ᱟᱠᱟᱱᱟ᱾ 15-20 ᱢᱤᱱᱤᱴ ᱜᱟᱱᱤᱧ ᱫᱩᱲᱩᱵ ᱮᱱᱟ, ᱭᱟ, ᱚᱠᱚᱭ ᱦᱚᱸ ᱵᱟᱠᱚ ᱠᱩᱠᱞᱤ ᱠᱟᱱᱟ, ᱚᱠᱚᱭ ᱦᱚᱸ ᱵᱟᱠᱚ ᱞᱟᱹᱭᱮᱜᱼᱟ ᱡᱮ ᱡᱚᱢᱟᱢ ᱥᱮ ᱵᱟᱝᱟ᱾ ᱡᱚᱛᱚ ᱦᱚᱲ ᱠᱚ ᱡᱚᱢ ᱡᱚᱝᱟᱜ ᱠᱟᱱᱟ᱾ ᱫᱩᱲᱩᱵ ᱟᱠᱟᱱᱟᱹᱧ, ᱫᱩᱲᱩᱵ ᱟᱠᱟᱱᱟᱹᱧ, 15-20 ᱢᱤᱱᱤᱴ ᱯᱚᱨᱮ ᱢᱤᱫ ᱦᱚᱲ ᱩᱱᱤ ᱡᱚᱫ ᱵᱟᱞᱟᱧ ᱢᱮᱛᱟᱭ ᱠᱟᱱᱟ, ᱫᱟᱠᱟ ᱠᱩᱠᱞᱤ ᱫᱚ ᱵᱟᱠᱚ ᱦᱤᱡᱩᱜᱼᱟ, ᱤᱧ ᱪᱮᱫ ᱤᱧ ᱡᱚᱢᱟ? ᱞᱟᱹᱭ ᱠᱚ, "ᱴᱳᱠᱮᱱ ᱫᱚ ᱵᱟᱢ ᱠᱟᱹᱴᱤ ᱠᱟᱜᱼᱟ?" ᱮᱭ ᱥᱟᱲᱟ, ᱴᱳᱠᱮᱱ ᱠᱚ ᱠᱟᱹᱴᱤᱭᱮᱜᱼᱟ, ᱠᱷᱟᱹᱞᱤ ᱵᱮᱠᱟᱨ ᱛᱤᱧ ᱫᱩᱲᱩᱵ ᱟᱠᱟᱱᱟ ᱦᱟᱸᱰᱮ 20 ᱢᱤᱱᱤᱴ ᱜᱟᱱ᱾ ᱪᱟᱞᱟᱣ ᱠᱟᱛᱮ ᱴᱳᱠᱮᱱ ᱤᱧ ᱠᱟᱹᱴᱤ ᱠᱮᱫ ᱛᱮ ᱤᱱᱟᱹ ᱯᱚᱨᱮ ᱫᱟᱠᱟᱧ ᱟᱹᱜᱩ ᱠᱮᱫ ᱛᱤᱧ ᱡᱚᱢ ᱠᱮᱜᱼᱟ᱾ ᱟᱪᱪᱷᱟ, ᱫᱟᱠᱟ ᱟᱹᱜᱩ ᱠᱟᱛᱮ ᱤᱧ ᱡᱚᱢ ᱠᱮᱜᱼᱟ, ᱡᱚᱢ ᱠᱮᱜᱼᱟᱹᱧ, ᱫᱟᱜ ᱠᱚᱧ ᱧᱩ ᱠᱮᱜᱼᱟ᱾ ᱟᱫᱚ ᱵᱚᱥ ᱯᱟᱸᱡᱟᱧ ᱪᱷᱩᱴᱟᱹᱣ ᱟᱠᱟᱱᱟ ᱦᱟᱸᱜ, ᱚᱲᱟᱜ ᱤᱧ ᱨᱩᱣᱟᱹᱲᱟ, ᱢᱟᱱᱮ ᱱᱚᱣᱟ ᱨᱩᱢ ᱛᱤᱧ ᱨᱩᱣᱟᱹᱲᱟ᱾ ᱵᱚᱥ ᱯᱟᱸᱡᱟᱧ ᱪᱷᱩᱴᱟᱹᱣ ᱟᱠᱟᱱᱟ, ᱚᱱᱞᱟᱭᱤᱱ ᱠᱚᱛᱮ ᱥᱟᱨᱪ ᱵᱟᱲᱟᱭᱮᱫ ᱟᱹᱧ ᱵᱚᱥ ᱠᱚ, ᱢᱚ ᱵᱚᱥ ᱠᱚ ᱚᱠᱟ ᱠᱚᱨᱮ ᱢᱮᱱᱟᱜ ᱠᱟᱜᱼᱟ᱾ ᱥᱟᱨᱪ ᱵᱟᱲᱟ ᱵᱷᱤᱛᱤᱨ ᱨᱮ, ᱥᱟᱨᱪ ᱵᱟᱲᱟ ᱵᱷᱤᱛᱤᱨ ᱨᱮ ᱴᱟᱴᱠᱟ ᱪᱤᱠᱟᱹ ᱛᱮᱛᱟᱨ, ᱢᱟᱱᱮ ᱚᱸᱰᱮ ᱵᱩᱨᱩᱱ ᱵᱩᱨᱩᱱ ᱜᱤᱫᱽᱨᱟᱹᱧ ᱧᱮᱞ ᱠᱮᱫ ᱠᱚᱣᱟ, ᱩᱱᱠᱩ ᱡᱚᱛᱚ ᱵᱩᱦᱤ ᱯᱟᱲᱦᱟᱣ ᱠᱚ ᱪᱷᱩᱴᱟᱹᱣ ᱟᱠᱟᱱᱟ᱾ ᱪᱤᱠᱟᱹ ᱛᱮᱛᱟᱨᱤᱧ ᱠᱚᱭᱚᱜ ᱧᱮᱞ ᱧᱟᱢ ᱠᱮᱫ ᱠᱚᱣᱟ, ᱤᱧ ᱞᱟᱹᱭᱮᱫ ᱟᱹᱧ ᱵᱩᱦᱤ ᱯᱟᱲᱦᱟᱣ ᱠᱚ ᱪᱷᱩᱴᱟᱹᱣ ᱟᱠᱟᱱᱟ, ᱪᱮᱫ ᱠᱷᱟᱹᱛᱤᱨ? ᱩᱱ ᱡᱚᱠᱷᱟᱡ ᱤᱧ ᱴᱷᱤᱠᱟᱹ ᱧᱟᱢᱮᱜᱼᱟ, ᱮᱠᱡᱟᱢ ᱫᱚ ᱟᱹᱣᱨᱤ ᱪᱟᱵᱟᱜᱼᱟ, ᱟᱨᱦᱚᱸ ᱢᱤᱫᱴᱟᱝ ᱥᱤᱴᱤᱝ ᱢᱮᱱᱟᱜ ᱜᱮᱭᱟ᱾ ᱤᱥ ᱥᱟᱲᱟ, ᱴᱮᱱᱥᱚᱱ ᱵᱷᱤᱛᱤᱨ ᱨᱮ ᱡᱷᱚᱛᱚᱱᱟᱜ ᱤᱧ ᱦᱤᱲᱤᱧ ᱪᱟᱵᱟ ᱠᱟᱜᱼᱟ᱾ ᱛᱮᱦᱮᱧᱟᱜ ᱥᱤᱪᱩᱭᱮᱥᱚᱱ ᱫᱚ ᱱᱮ ᱨᱮᱜᱮ ᱵᱚᱥ ᱨᱮ ᱫᱮᱡ ᱠᱟᱛᱮᱧ ᱩᱴᱷᱟᱹᱣ ᱦᱮᱡ ᱠᱚᱜᱼᱟ ᱨᱩᱢ᱾ ᱟᱨ ᱥᱮᱠᱮᱱᱰ ᱥᱤᱴᱤᱝ ᱮᱠᱡᱟᱢ ᱛᱟᱦᱮᱸ ᱠᱟᱱᱟ 2:30 ᱠᱷᱚᱱ 4:30, ᱚᱱᱟ ᱫᱚ ᱦᱩᱱᱟᱹᱝ ᱵᱟᱹᱧ ᱮᱢ ᱠᱮᱭᱟ᱾ ᱢᱩᱥᱠᱤᱞ ᱵᱮᱯᱟᱨ ᱵᱟᱯ ᱨᱮ᱾ ᱤᱱᱟᱹ ᱯᱚᱨᱮ ᱮᱰᱢᱤᱴ ᱠᱟᱨᱰ ᱫᱩᱥᱨᱟᱹᱧ ᱚᱰᱚᱠ ᱠᱮᱫ ᱛᱤᱧ ᱧᱮᱞᱮᱜᱼᱟ, ᱦᱳᱭᱛᱳ ᱥᱮᱠᱮᱱᱰ ᱥᱤᱴᱤᱝ ᱮᱠᱡᱟᱢ ᱢᱮᱱᱟᱜᱼᱟ, ᱪᱤᱠᱟᱹᱛᱤᱧ ᱦᱤᱲᱤᱧ ᱫᱟᱲᱮᱭᱟᱜ ᱠᱮᱭᱟ? ᱢᱟᱱᱮ ᱟᱹᱰᱤ ᱪᱤᱱᱛᱟᱹ ᱨᱮᱱᱟᱜ ᱠᱟᱛᱷᱟ, ᱛᱮᱦᱮᱧᱟᱜ ᱮᱠᱡᱟᱢ ᱟᱹᱰᱤ ᱡᱷᱚᱛᱚᱧ ᱦᱤᱲᱤᱧ ᱠᱮᱫ ᱫᱚ᱾ ᱚᱱᱟ ᱞᱚᱦᱚᱫ ᱠᱷᱟᱹᱛᱤᱨ, ᱞᱚᱦᱚᱫ ᱴᱷᱮᱱ ᱠᱷᱚᱱ ᱢᱟᱱᱮ ᱵᱚᱦᱚᱜ ᱰᱟᱭᱵᱷᱟᱨᱴ ᱮᱱ ᱛᱤᱧᱟ᱾ ᱢᱟᱱᱮ ᱱᱚᱛᱮ ᱯᱚᱨᱥ ᱞᱚᱦᱚᱫ ᱮᱱᱟ, ᱯᱩᱭᱥᱟᱹ ᱠᱤᱪᱷᱩ ᱞᱚᱦᱚᱫ ᱮᱱᱟ, ᱱᱟᱛᱮ ᱢᱳᱵᱟᱭᱤᱞ ᱦᱚᱸ ᱞᱚᱦᱚᱫ ᱮᱱᱟ, ᱚᱱᱟ ᱠᱚᱨᱮ ᱠᱷᱚᱱ ᱢᱚᱱᱮ ᱚᱱᱛᱮ ᱨᱮᱜᱮ ᱛᱟᱦᱮᱸᱭᱮᱱᱟ᱾ ᱱᱟᱛᱮ ᱫᱚᱛᱚ ᱦᱚᱸ ᱞᱚᱦᱚᱫ ᱟᱠᱟᱱᱟ, ᱥᱩᱴ ᱦᱚᱸ ᱞᱚᱦᱚᱫ ᱟᱠᱟᱱᱟ, ᱡᱚᱵ ᱡᱚᱵ ᱤᱧ ᱵᱩᱡᱷᱟᱹᱣᱮᱜᱼᱟ ᱟᱹᱲᱤᱥ ᱜᱮ᱾ ᱢᱟᱱᱮ ᱚᱱᱟ ᱵᱷᱤᱛᱤᱨ ᱨᱮ ᱟᱫᱚ ᱱᱚᱣᱟ ᱠᱚ ᱪᱮᱫ ᱦᱚᱸ ᱵᱟᱭ ᱠᱟᱹᱢᱤ ᱞᱮᱫᱟ, ᱠᱷᱟᱹᱞᱤ ᱴᱮᱱᱥᱚᱱ ᱵᱷᱤᱛᱤᱨ ᱨᱮ ᱟᱫᱚ ᱯᱚᱨᱤᱠᱠᱷᱟᱧ ᱮᱢ ᱠᱮᱜᱼᱟ᱾ ᱱᱚᱜᱼᱚ ᱱᱚᱝᱠᱟ ᱵᱟᱹᱧ ᱴᱷᱤᱠᱟᱹ ᱞᱮᱜᱼᱟ᱾ ᱡᱟᱦᱳ, ᱯᱷᱟᱭᱱᱟᱞᱤ ᱥᱮᱠᱮᱱᱰ ᱥᱤᱴᱤᱝ ᱦᱚᱸ ᱮᱢ ᱪᱟᱵᱟ ᱠᱟᱛᱮ ᱤᱧ ᱚᱰᱚᱠ ᱮᱱᱟ᱾ ᱚᱰᱚᱠ ᱛᱟᱭᱚᱢ ᱱᱚᱜᱼᱚᱭ ᱦᱟᱸᱜ ᱨᱩᱢ ᱛᱤᱧ ᱥᱮᱴᱮᱨ ᱟᱠᱟᱱᱟ᱾ ᱡᱟᱦᱳ, ᱟᱹᱰᱤ ᱢᱩᱥᱠᱤᱞ ᱛᱮ ᱛᱮᱦᱮᱧᱟᱜ ᱮᱠᱡᱟᱢ ᱫᱚᱧ ᱮᱢ ᱠᱟᱜᱼᱟ, ᱡᱟᱦᱟᱸ ᱜᱚᱫ ᱟᱠᱟᱱ ᱜᱮ᱾ ᱛᱚ ᱚᱱᱟᱜᱤᱧ ᱞᱟᱹᱭᱟ, ᱡᱟᱦᱟᱸᱭ ᱱᱟᱣᱟ ᱠᱚ ᱵᱟᱠᱷᱨᱟ ᱫᱚ ᱦᱟᱸᱜ ᱱᱚᱣᱟ ᱫᱚ ᱥᱤᱠᱷᱱᱟᱹᱛ ᱞᱮᱠᱟ, ᱱᱚᱝᱠᱟ ᱟᱯᱮ ᱠᱚ ᱥᱟᱞᱟᱜ ᱦᱚᱸ ᱦᱩᱭ ᱫᱟᱲᱮᱭᱟᱜᱼᱟ᱾ ᱟᱨ ᱢᱟᱨᱮᱱ ᱠᱚ ᱥᱟᱞᱟᱜ ᱫᱚ ᱩᱱᱠᱩ ᱫᱚ ᱮᱠᱥᱯᱤᱨᱤᱭᱮᱱᱥ, ᱟᱯᱮ ᱢᱟ ᱚᱞᱨᱮᱰᱤ ᱯᱮ ᱵᱟᱰᱟᱭ ᱜᱮᱭᱟ, ᱱᱟᱥᱮᱱᱟᱜ ᱮᱠᱥᱯᱤᱨᱤᱭᱮᱱᱥ ᱟᱨ ᱠᱟᱹᱴᱤᱡ ᱯᱮ ᱧᱟᱢᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾